ᱠᱟᱢᱥᱟᱣᱤᱭᱟᱹᱧ ᱟᱨᱟᱜ ᱥᱟᱫᱚᱢ᱾ ᱦᱩᱞ, ᱦᱩᱞ, ᱦᱩᱞ᱾ ᱱᱚᱣᱟ ᱟᱲᱟᱝ ᱫᱚ ᱡᱤᱛᱟᱹ ᱛᱚᱲᱮ ᱥᱩᱛᱟᱹᱢ ᱛᱮ ᱛᱚᱯᱚᱞ ᱢᱮᱱᱟᱜᱼᱟ ᱤᱧᱟᱹᱜ ᱱᱟᱹᱴᱠᱟᱹ ᱥᱟᱞᱟᱜ᱾ ᱦᱨᱤᱫᱟᱹᱭ ᱵᱟᱱᱟᱢ ᱨᱮ ᱛᱟᱨ ᱠᱚ ᱞᱮᱱᱠᱷᱟᱱ ᱱᱚᱣᱟ ᱟᱲᱟᱝ ᱟᱝᱜᱽᱨᱟᱜ ᱛᱤᱧ ᱦᱟᱛᱟᱝ᱾ ᱱᱤᱭᱟᱹᱛᱮ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱟᱨ ᱛᱮᱦᱮᱧ ᱱᱚᱣᱟ ᱦᱩᱜᱽᱞᱤ ᱡᱮᱞᱟ ᱨᱮᱱᱟᱜ ᱩᱛᱛᱚᱨᱯᱟᱲᱟ ᱨᱮ ᱦᱮᱡ ᱦᱩᱭ ᱠᱟᱱᱟ᱾ ᱟᱨ ᱱᱚᱰᱮ ᱢᱟᱱᱚᱛᱟᱱ ᱵᱟᱫᱚᱞ ᱦᱮᱢᱵᱨᱚᱢ ᱟᱨ ᱢᱟᱱᱚᱛᱟᱱ ᱚᱱᱚᱞ ᱦᱮᱢᱵᱨᱚᱢ ᱱᱚᱰᱮ ᱠᱤᱱ ᱛᱟᱦᱮᱱᱟ ᱩᱛᱛᱚᱨᱯᱟᱲᱟ ᱨᱮ᱾ ᱟᱨ ᱩᱱᱠᱤᱱ ᱢᱤᱫᱴᱟᱝ ᱢᱤᱴᱤᱝ ᱠᱤᱱ, ᱢᱤᱴᱤᱝ ᱫᱚ ᱵᱟᱝ, ᱢᱟᱱᱮ ᱯᱨᱳᱜᱨᱟᱢ ᱠᱤᱱ ᱪᱟᱞᱟᱣ ᱞᱮᱱᱟ ᱵᱟᱱᱫᱳᱣᱟᱱ, ᱚᱸᱰᱮ ᱠᱟᱹᱴᱤᱡ ᱚᱥᱩᱵᱤᱫᱷᱟ ᱦᱩᱭ ᱞᱮᱱ ᱛᱟᱠᱚᱣᱟ, ᱢᱟᱱᱮ ᱮᱠᱥᱤᱰᱮᱱᱴ ᱞᱮᱠᱟ ᱪᱷᱳᱴᱳ ᱠᱷᱟᱴᱳ, ᱢᱟᱱᱮ ᱠᱟᱹᱴᱤᱡ ᱧᱚᱜ ᱟᱨᱠᱤ, ᱦᱟᱸᱰᱮ ᱱᱟᱰᱮ ᱠᱤᱱ ᱪᱷᱩᱞᱟᱹᱣ ᱵᱟᱲᱟ ᱟᱠᱟᱱᱟ, ᱚᱱᱟᱛᱮ ᱧᱮᱞ ᱞᱮ ᱦᱮᱡ ᱞᱮᱱᱟ ᱱᱚᱰᱮ᱾ ᱟᱫᱚ ᱱᱚᱜᱼᱚᱭ ᱱᱚᱰᱮᱱᱟᱜ ᱡᱟᱦᱮᱨ ᱠᱚ ᱟᱨ ᱩᱱᱠᱩᱣᱟᱜ ᱛᱤᱱᱟᱹᱜ ᱜᱟᱱ ᱜᱤᱨᱟᱹᱵᱟᱹᱥᱤ ᱱᱚᱰᱮ ᱛᱤᱱᱟᱹᱜ ᱜᱟᱱ ᱠᱚ ᱚᱲᱟᱜ ᱠᱟᱛᱮ ᱢᱮᱱᱟᱜ ᱠᱚᱣᱟ ᱱᱚᱣᱟ ᱩᱛᱛᱚᱨᱯᱟᱲᱟ ᱨᱮ, ᱚᱱᱟ ᱠᱚ ᱞᱟᱹᱭᱛᱮ, ᱟᱨ ᱱᱚᱰᱮ ᱡᱟᱦᱟᱸ ᱦᱩᱭᱩᱜ ᱛᱟᱠᱚᱣᱟ, ᱵᱟᱦᱟ ᱠᱚ ᱦᱩᱭᱩᱜ ᱛᱟᱠᱚᱣᱟ, ᱵᱟᱦᱟ ᱜᱮᱛᱚ ᱦᱩᱭᱩᱜ ᱛᱟᱠᱚᱣᱟ? ᱦᱮᱸ, ᱵᱟᱦᱟ ᱦᱩᱭᱩᱜᱼᱟ, ᱥᱚᱦᱨᱟᱭ ᱦᱩᱭᱩᱜᱼᱟ, ᱵᱟᱦᱟ, ᱥᱚᱦᱨᱟᱭ, ᱚᱱᱟ ᱠᱚ ᱡᱷᱚᱛᱚ ᱜᱮ ᱯᱨᱳᱜᱨᱟᱢ ᱦᱩᱭᱩᱜ ᱛᱟᱠᱚᱣᱟ ᱱᱚᱰᱮ᱾ ᱛᱚ ᱩᱱᱤ ᱢᱟᱱᱚᱛᱟᱱ ᱚᱱᱚᱞ ᱵᱟᱹᱵᱩ ᱴᱷᱮᱱ ᱜᱮ ᱱᱚᱣᱟ ᱠᱚᱵᱚᱱ ᱟᱸᱡᱚᱢᱟ, ᱪᱮᱫ ᱠᱚ ᱦᱩᱭᱩᱜ ᱛᱟᱠᱚᱣᱟ᱾ ᱛᱟᱦᱚᱞᱮ ᱡᱚᱦᱟᱨ ᱜᱮ᱾ ᱡᱚᱦᱟᱨ ᱜᱮ᱾ ᱦᱮᱸ᱾ ᱠᱟᱹᱴᱤᱡ ᱟᱢᱟᱜ ᱩᱯᱨᱩᱢ ᱟᱨ ᱟᱹᱛᱩ ᱫᱤᱥᱚᱢ ᱠᱟᱹᱴᱤᱡ ᱡᱩᱫᱤᱢ ᱞᱟᱹᱭ ᱠᱮᱛᱟᱢᱟ ᱟᱨᱠᱤ᱾ ᱤᱧᱟᱹᱜ ᱡᱟᱱᱟᱢ ᱟᱹᱛᱩ ᱫᱤᱥᱚᱢ ᱫᱚ ᱫᱚᱠᱠᱷᱤᱱ ᱯᱩᱨᱩᱞᱤᱭᱟᱹ, ᱢᱟᱱ ᱫᱤᱥᱚᱢ ᱠᱚ ᱞᱟᱹᱭᱟ᱾ ᱟᱹᱛᱩ ᱧᱩᱛᱩᱢ ᱞᱮᱣᱟᱜᱟᱲᱟ, ᱯᱳᱥᱴ ᱛᱟᱞᱫᱟᱯᱟᱲᱟ, ᱛᱷᱟᱱᱟ ᱫᱚ ᱵᱚᱨᱚ᱾ ᱚ, ᱟᱨ ᱛᱟᱦᱚᱞᱮ ᱱᱚᱰᱮ ᱩᱛᱛᱚᱨᱯᱟᱲᱟ ᱨᱮ ᱛᱟᱦᱮᱱ ᱦᱩᱭᱩᱜᱼᱟ? ᱦᱮᱸ, ᱱᱚᱰᱮ ᱩᱛᱛᱚᱨᱯᱟᱲᱟ ᱛᱮᱦᱮᱧ ᱯᱨᱟᱭ 24 ᱵᱚᱪᱷᱚᱨ ᱞᱮᱠᱟ ᱦᱩᱭᱱᱟ᱾ 24 ᱵᱚᱪᱷᱚᱨ᱾ ᱛᱤᱱᱟᱹᱜ ᱜᱟᱱ ᱚᱲᱟᱜ ᱢᱚᱴᱟᱢᱩᱴᱤ ᱱᱚᱰᱮ ᱟᱯᱮ ᱵᱟᱥᱟ ᱠᱟᱛᱮ ᱢᱮᱱᱟᱜ ᱯᱮᱭᱟ? ᱥᱟᱱᱛᱟᱲ ᱢᱟ ᱟᱹᱰᱤ ᱥᱟᱸᱜᱮ ᱜᱮ ᱢᱮᱱᱟᱜ ᱞᱮ᱾ ᱮᱱ ᱨᱮᱦᱚᱸ ᱟᱯᱱᱟᱨ ᱡᱚᱢᱤ ᱡᱟᱭᱜᱟ ᱦᱟᱛᱟᱣ ᱠᱟᱛᱮ ᱡᱟᱦᱟᱸᱭ ᱠᱚᱠᱚ ᱚᱲᱟᱜ ᱟᱠᱟᱫᱟ, ᱱᱚᱰᱮ 37 ᱚᱲᱟᱜ ᱞᱮᱠᱟ ᱱᱤᱭᱟᱹ ᱥᱩᱨ ᱥᱩᱯᱩᱨ ᱨᱮ ᱢᱮᱱᱟᱜ ᱟᱠᱟᱫ ᱠᱚᱣᱟ᱾ ᱟᱨ ᱤᱱᱟᱹ ᱪᱷᱟᱰᱟ ᱦᱚᱸ ᱯᱷᱞᱮᱴ ᱠᱚᱨᱮ ᱢᱮᱱᱟᱜ ᱠᱚᱣᱟ ᱟᱹᱰᱤ ᱥᱟᱸᱜᱮ᱾ ᱠᱤᱪᱷᱩ ᱵᱷᱟᱲᱟ ᱚᱲᱟᱜ ᱠᱚᱨᱮ ᱦᱚᱸ ᱢᱮᱱᱟᱜ ᱠᱚᱣᱟ᱾ ᱟᱨ ᱱᱚᱰᱮ ᱢᱤᱫᱴᱟᱝ ᱢᱤᱫ ᱛᱮ ᱫᱩᱲᱩᱵ ᱧᱟᱯᱟᱢ ᱞᱟᱹᱜᱤᱫ ᱢᱤᱫᱴᱟᱝ ᱩᱢᱩᱞ ᱦᱤᱥᱟᱹᱵ ᱛᱮ ᱢᱤᱫᱴᱟᱝ ᱨᱩᱥᱤᱠᱟ ᱢᱟᱰᱣᱟ, ᱢᱤᱫᱴᱟᱝ ᱠᱞᱟᱵᱽ ᱦᱚᱸ ᱢᱮᱱᱟᱜᱼᱟ᱾ ᱦᱮᱸ, ᱡᱟᱦᱟᱸ ᱨᱮᱫᱚ ᱢᱤᱫ ᱛᱮ ᱫᱩᱲᱩᱵ ᱧᱟᱯᱟᱢ ᱜᱟᱞᱢᱟᱨᱟᱣ, ᱟᱵᱚᱣᱟᱜ ᱟᱭᱰᱮᱱᱴᱤᱴᱤ ᱥᱟᱵ ᱫᱚᱦᱚ ᱞᱟᱹᱜᱤᱫ ᱩᱱᱩᱨᱩᱢ ᱥᱟᱵ ᱫᱚᱦᱚᱭ ᱨᱮᱱᱟᱜ ᱠᱩᱨᱩᱢᱩᱴᱩ ᱚᱸᱰᱮ ᱠᱷᱚᱱ᱾ ᱡᱟᱛᱮ ᱵᱟᱝᱢᱟ ᱟᱵᱚᱣᱟᱜ ᱠᱟᱞᱪᱟᱨ ᱵᱚᱱ ᱥᱟᱵ ᱫᱚᱦᱚᱭ ᱢᱟ᱾ ᱦᱮᱸ᱾ ᱚᱱᱠᱟᱱᱟᱜ ᱟᱨᱠᱤ᱾ ᱛᱟᱦᱚᱞᱮ ᱦᱚᱸᱜᱼᱚᱭ ᱟᱹᱵᱤᱱᱟᱜ ᱡᱮ ᱱᱚᱝᱠᱟ ᱞᱮ ᱟᱸᱡᱚᱢ ᱠᱮᱫᱟ ᱡᱮ ᱦᱩᱰᱤᱧ ᱧᱚᱜ ᱢᱤᱫᱴᱟᱝ ᱮᱠᱥᱤᱰᱮᱱᱴ ᱦᱩᱭ ᱠᱟᱱᱟ, ᱩᱱᱟᱹᱜ ᱢᱟᱨᱟᱝ ᱫᱚ ᱵᱟᱝ, ᱡᱟᱭᱦᱳᱠ, ᱚᱱᱟ ᱫᱚ ᱪᱮᱫ ᱦᱩᱭ ᱠᱟᱱ ᱛᱟᱦᱮᱸᱫ ᱛᱮᱵᱤᱱ ᱪᱟᱞᱟᱣ ᱞᱮᱱᱟ ᱥᱮ ᱪᱮᱫ ᱞᱮᱠᱟ ᱠᱟᱛᱮ ᱦᱩᱭᱱᱟ, ᱚᱱᱟ ᱠᱟᱹᱴᱤᱡ ᱡᱩᱫᱤᱢ ᱞᱟᱹᱭ ᱠᱮᱭᱟ᱾ ᱵᱟᱱᱫᱣᱟᱱ ᱥᱩᱨ ᱨᱮ ᱠᱷᱮᱨᱣᱟᱞᱰᱤ, ᱡᱟᱦᱟᱸ ᱨᱮᱫᱚ ᱜᱚᱢᱚᱥᱛᱟ ᱯᱨᱚᱥᱟᱫᱽ ᱥᱚᱨᱮᱱᱮ ᱛᱟᱦᱮᱱ ᱠᱟᱱ ᱛᱟᱦᱮᱸᱫ, ᱩᱱᱤᱭᱟᱜ ᱚᱲᱟᱜ ᱪᱷᱟᱴᱠᱟ ᱨᱮᱜᱮ ᱯᱨᱳᱜᱨᱟᱢ ᱫᱚ ᱛᱟᱦᱮᱸ ᱠᱟᱱᱟ ᱰᱚᱠᱴᱚᱨ ᱰᱚᱢᱚᱱ ᱥᱟᱦᱩ ᱥᱚᱢᱤᱨᱟ ᱡᱟᱱᱟᱢ 100 ᱥᱮᱨᱢᱟ ᱩᱭᱦᱟᱹᱨ ᱛᱮ᱾ ᱟᱪᱪᱷᱟ᱾ ᱟᱫᱚ ᱢᱟᱨᱟᱝ ᱯᱮᱲᱟ, ᱚᱱᱟ ᱮᱱᱦᱤᱞᱳᱜ ᱟᱠᱷᱲᱟ ᱨᱮᱱ ᱢᱟᱨᱟᱝ ᱯᱮᱲᱟ ᱫᱚ ᱵᱟᱫᱚᱞ ᱦᱮᱢᱵᱨᱚᱢ ᱜᱮᱭ ᱛᱟᱦᱮᱸ ᱠᱟᱱᱟ᱾ ᱟᱨ ᱤᱧᱟᱹᱜ ᱚᱲᱟᱜ ᱫᱚ ᱚᱱᱟ ᱥᱩᱨ ᱨᱮᱜᱮ, ᱚᱱᱟ ᱪᱷᱟᱲᱟ ᱞᱤᱴᱟᱨᱟᱨᱤ ᱯᱷᱳᱨᱟᱢ ᱥᱟᱶ ᱦᱚᱸ ᱡᱚᱯᱲᱟᱣ ᱢᱤᱱᱟᱹᱧᱟ᱾ ᱱᱚᱰᱮ ᱵᱟᱫᱚᱞ ᱵᱟᱹᱵᱩ ᱛᱟᱹᱞᱤᱧ ᱢᱤᱫ ᱛᱮᱞᱤᱧ ᱛᱟᱦᱮᱱᱟ, ᱚᱱᱟ ᱞᱮᱠᱟ ᱛᱮᱜᱮ ᱟᱹᱞᱤᱧ ᱫᱚ ᱞᱟᱦᱟ ᱦᱤᱞᱳᱜ ᱨᱮᱜᱮ ᱤᱧᱟᱹᱜ ᱚᱲᱟᱜ ᱞᱤᱧ ᱪᱟᱞᱟᱣ ᱟᱠᱟᱱᱟ᱾ ᱚ, ᱟᱪᱪᱷᱟ᱾ ᱟᱫᱚ ᱤᱧᱟᱹᱜ ᱚᱲᱟᱜ ᱠᱷᱚᱱ ᱜᱮ ᱚᱸᱰᱮ ᱵᱷᱟᱹᱜᱽᱱᱟᱹᱭᱟᱜ ᱢᱚᱴᱚᱨ ᱥᱟᱭᱠᱮᱞ ᱛᱮᱞᱤᱧ ᱪᱟᱞᱟᱜ ᱠᱟᱱᱟ, ᱞᱮᱣᱟᱜᱟᱲᱟ ᱠᱷᱚᱱ ᱠᱷᱮᱨᱣᱟᱞᱰᱤ᱾ ᱪᱟᱞᱟᱜ ᱦᱚᱨ ᱨᱮ ᱟᱫᱚ ᱚᱱᱟ ᱠᱚᱨᱮᱱᱟᱜ ᱱᱟᱜᱟᱢ ᱠᱚᱧ ᱞᱟᱹᱭ ᱤᱫᱤᱭᱟᱭ ᱠᱟᱱᱟ ᱵᱟᱫᱚᱞ ᱵᱟᱹᱵᱩ ᱦᱚᱸ᱾ ᱱᱚᱣᱟ ᱠᱚ ᱪᱟᱞᱟᱜ ᱪᱟᱞᱟᱜ ᱛᱮ, ᱜᱚᱞᱯᱚ ᱜᱚᱞᱯᱚ ᱛᱮ ᱮᱱᱦᱤᱞᱳᱜ ᱫᱚ ᱢᱤᱫᱴᱟᱝ ᱨᱟᱹᱥᱠᱟᱹ ᱞᱮᱠᱟᱱ, ᱢᱚᱱᱮᱨᱮ ᱢᱤᱫᱴᱟᱝ ᱨᱟᱹᱥᱠᱟᱹ ᱫᱚ ᱪᱷᱮᱡ ᱵᱮᱡ ᱢᱮᱱᱟᱜ ᱜᱮᱭᱟ᱾ ᱦᱳᱭ᱾ ᱟᱫᱚ ᱱᱩᱭ ᱟᱞᱟᱫᱟ ᱡᱟᱭᱜᱟ ᱠᱷᱚᱱᱮ ᱪᱟᱞᱟᱣ ᱵᱟᱫᱚᱞ ᱵᱟᱹᱵᱩᱭ ᱪᱟᱞᱟᱣ ᱠᱟᱱᱟ, ᱢᱟᱨᱟᱝ ᱚᱱᱚᱞᱤᱭᱟᱹ ᱠᱟᱱᱟᱭ, ᱚᱞ ᱵᱤᱞᱟᱭ᱾ ᱛᱟᱦᱞᱮ ᱚᱱᱟ ᱮᱞᱟᱠᱟ ᱨᱮᱱᱟᱜ ᱠᱤᱪᱷᱩ ᱡᱟᱦᱟᱸ ᱱᱟᱜᱟᱢ ᱠᱚ ᱢᱮᱱᱟᱜ ᱠᱟᱫᱟ, ᱟᱫᱚᱧ ᱞᱟᱹᱭ ᱤᱫᱤᱭᱟᱭ ᱠᱟᱱᱟ᱾ ᱢᱤᱫ ᱥᱚᱢᱚᱭ ᱫᱚ ᱟᱞᱮ ᱚᱱᱟ ᱴᱚᱴᱷᱟ ᱠᱩᱭᱞᱟᱹᱯᱟᱞ ᱫᱚ ᱢᱤᱫᱴᱟᱝ ᱪᱩᱣᱟᱲ ᱵᱤᱫᱽᱫᱨᱳᱦᱚ ᱨᱮᱱᱟᱜ ᱢᱟᱨᱟᱝ ᱜᱷᱟᱹᱴᱤ ᱛᱟᱦᱮᱸ ᱠᱟᱱᱟ᱾ ᱟᱪᱪᱷᱟ᱾ ᱛᱚ ᱪᱩᱣᱟᱲ ᱵᱤᱫᱽᱫᱨᱳᱦᱚ ᱨᱮᱱᱟᱜ ᱜᱷᱟᱹᱴᱤ ᱛᱟᱦᱮᱸ ᱠᱟᱱᱟ, ᱪᱩᱣᱟᱲ ᱵᱤᱫᱽᱫᱨᱳᱦᱚ ᱨᱮᱱ ᱱᱮᱛᱟ ᱠᱚᱣᱟᱜ ᱚᱱᱟ ᱠᱚᱨᱮ ᱜᱮ ᱟᱹᱭᱩᱨ ᱠᱚ ᱡᱟᱦᱟᱸᱭ ᱚᱲᱟᱜ, ᱩᱱᱠᱩ ᱧᱩᱛᱩᱢ ᱛᱮ ᱚᱱᱟ ᱵᱨᱤᱡᱽ ᱠᱚᱦᱚᱸ ᱦᱩᱭ ᱟᱠᱟᱱᱟ, ᱡᱟᱦᱟᱸ ᱠᱩᱭᱞᱟᱹᱯᱟᱞ ᱴᱷᱮᱱᱟᱜ ᱵᱨᱤᱡᱽ᱾ ᱟᱫᱚ ᱱᱚᱜᱼᱚ ᱱᱟ ᱱᱟᱜᱟᱢ ᱠᱚᱜᱮ ᱜᱟᱞᱢᱟᱨᱟᱣ ᱜᱟᱞᱢᱟᱨᱟᱣ ᱛᱮᱞᱤᱧ ᱪᱟᱞᱟᱜ ᱠᱟᱱᱟ, ᱵᱟᱹᱭ ᱵᱟᱹᱭ ᱛᱮ ᱯᱮ ᱦᱚᱲ ᱦᱮᱱᱟᱜ ᱞᱮᱭᱟ᱾ ᱤᱱᱠᱟᱹ ᱠᱟᱛᱮ, ᱦᱮᱸ, ᱪᱟᱞᱟᱜ ᱠᱟᱱᱟᱞᱮ ᱦᱟᱸᱜ ᱯᱨᱳᱜᱨᱟᱢ ᱥᱮᱛᱟᱜ ᱵᱮᱲᱟ ᱨᱮᱜᱮ᱾ ᱟᱪᱪᱷᱟ᱾ ᱥᱮᱴᱮᱨ ᱠᱮᱫᱟᱞᱮ ᱦᱟᱸᱜ ᱪᱤᱨᱩᱰᱤ ᱯᱟᱨᱚᱢ, ᱛᱟᱞᱯᱟᱛ ᱯᱟᱨᱚᱢ ᱠᱟᱛᱮ ᱞᱮᱠᱲᱟ ᱥᱮᱴᱮᱨᱚᱜ ᱠᱟᱱᱟ ᱦᱟᱸᱜ᱾ ᱚᱱᱟ ᱫᱷᱟᱨᱮ ᱫᱚ ᱞᱮᱸᱜᱟ ᱫᱷᱟᱨᱮ ᱚᱸᱰᱮ ᱢᱤᱫᱴᱟᱝ ᱰᱩᱝᱨᱤ ᱞᱮᱠᱟ ᱢᱮᱱᱟᱜ ᱠᱟᱫᱟ, ᱚᱸᱰᱮ ᱫᱚ ᱤᱝᱨᱮᱡᱽ ᱠᱚ ᱱᱤᱞ ᱠᱩᱴᱷᱤ ᱠᱚ ᱵᱮᱱᱟᱣ ᱞᱮᱫᱟ᱾ ᱟᱪᱪᱷᱟ᱾ ᱟᱫᱚ ᱚᱱᱟ ᱠᱚᱨᱮᱱᱟᱜ ᱫᱷᱚᱝᱥᱟᱵᱚᱥᱮᱥ ᱱᱤᱛ ᱦᱚᱸ ᱢᱮᱱᱟᱜ ᱠᱟᱫᱟ ᱚᱱᱟ ᱰᱩᱝᱨᱤ ᱨᱮ᱾ ᱚᱸᱰᱮ ᱞᱮ ᱨᱟᱠᱟᱵ ᱠᱟᱱᱟ ᱦᱟᱸᱜ, ᱟᱫᱚ ᱚᱸᱰᱮᱧ ᱞᱟᱹᱭᱟᱭ ᱠᱟᱱᱟ, ᱱᱚᱸᱰᱮ ᱫᱚ ᱤᱝᱨᱮᱡᱽ ᱠᱚ ᱱᱤᱞ ᱠᱩᱴᱷᱤ ᱠᱚ ᱵᱮᱱᱟᱣ ᱞᱮᱫᱟ᱾ ᱟᱨ ᱤᱱᱟᱹ ᱢᱩᱦᱩᱨᱛᱚ ᱨᱮ ᱚᱱᱛᱮ ᱱᱟᱥᱮᱧ ᱠᱚᱭᱚᱜ ᱜᱚᱫ ᱠᱮᱫᱟ᱾ ᱟᱪᱪᱷᱟ᱾ ᱚᱱᱮ ᱡᱮᱧ ᱠᱚᱭᱚᱜ ᱜᱚᱫ ᱠᱮᱫᱟ ᱠᱚᱭᱮᱠ ᱥᱮᱠᱮᱱᱰ ᱞᱟᱹᱜᱤᱫ, ᱟᱨ ᱡᱮᱢᱱᱤ ᱨᱟᱥᱛᱟ ᱥᱮᱱᱤᱧ ᱠᱚᱭᱚᱜ ᱮᱫᱟ, ᱛᱮᱢᱱᱤᱧ ᱧᱮᱞᱮ ᱠᱟᱱᱟ ᱥᱟᱢᱟᱝ ᱨᱮ ᱢᱤᱫ ᱦᱚᱲ ᱥᱟᱭᱠᱮᱞ ᱟᱛᱮᱫ ᱢᱮᱱᱟᱭᱟ᱾ ᱟᱪᱪᱷᱟ᱾ ᱚᱱᱛᱮ ᱜᱮ ᱤᱧᱟᱹᱜ ᱜᱮ ᱫᱳᱥ ᱫᱚ ᱛᱟᱦᱮᱸ ᱠᱟᱱᱟ᱾ ᱦᱳᱭ, ᱮᱴᱟᱜ ᱥᱮᱫ ᱟᱫᱚ ᱮᱴᱟᱜ ᱥᱮᱱᱤᱧ ᱠᱚᱭᱚᱜ ᱞᱮᱫᱟ᱾ ᱦᱳᱭ᱾ ᱱᱚᱝᱠᱟᱱ ᱥᱚᱢᱚᱭ ᱱᱟᱥᱮᱱᱟᱜ ᱢᱟᱰᱜᱟᱨ ᱨᱤᱧ ᱡᱟᱫᱽᱜᱚ ᱜᱚᱫ ᱠᱮᱫᱮᱭᱟ᱾ ᱟᱪᱪᱷᱟ᱾ ᱟᱫᱚ ᱵᱟᱹᱭ ᱵᱟᱹᱭ ᱛᱮᱜᱮᱞᱮ ᱪᱟᱞᱟᱜ ᱠᱟᱱ ᱛᱟᱦᱮᱸᱫ ᱛᱮ ᱥᱟᱭᱠᱮᱞ ᱪᱟᱞᱟᱣᱤᱡ ᱦᱚᱸ ᱫᱚᱢᱮ ᱫᱚ ᱵᱟᱭ ᱵᱟᱡᱟᱣ ᱟᱠᱟᱱᱟ᱾ ᱥᱟᱭᱠᱮᱞ ᱦᱚᱸ ᱵᱟᱝ ᱵᱟᱹᱲᱤᱡ ᱟᱠᱟᱱ ᱛᱟᱭᱟ᱾ ᱟᱪᱪᱷᱟ᱾ ᱟᱨ ᱵᱟᱡᱟᱣ ᱫᱚ ᱤᱧ ᱜᱤᱧ ᱵᱟᱡᱟᱣ ᱮᱱᱟ ᱟᱨ ᱵᱟᱫᱚᱞ ᱵᱟᱹᱵᱩ ᱵᱟᱡᱟᱣ ᱮᱱᱟᱭ᱾ ᱜᱟᱹᱰᱤ ᱡᱚᱡᱚᱢ ᱥᱮᱱ ᱩᱞᱴᱟᱹᱣ ᱮᱱ ᱛᱟᱞᱮ ᱠᱷᱟᱱ ᱡᱚᱡᱚᱢ ᱡᱟᱸᱜᱟ ᱫᱚ ᱛᱮᱱ ᱮᱱ, ᱟᱫᱚ ᱛᱮᱱ ᱮᱱ ᱠᱷᱟᱱ ᱚᱱᱟ ᱞᱟᱛᱟᱨ ᱨᱮᱱᱟᱜ ᱡᱚᱭᱮᱱᱴ ᱴᱷᱮᱱ ᱢᱚᱪᱠᱟᱣ ᱞᱮᱠᱟ ᱢᱤᱫᱴᱟᱝ ᱦᱟᱹᱥᱩ ᱠᱤᱪᱷᱩ ᱯᱷᱩᱞᱟᱹᱣ ᱟᱠᱟᱱᱟ᱾ ᱟᱨ ᱛᱟᱭᱚᱢ ᱨᱮ ᱡᱟᱦᱟᱸᱭᱮ ᱛᱟᱦᱮᱸ ᱠᱟᱱᱟ ᱵᱷᱟᱜᱽᱱᱤ, ᱩᱱᱤ ᱫᱚ ᱵᱟᱭ ᱵᱟᱡᱟᱣ ᱟᱠᱟᱱᱟ᱾ ᱟᱪᱪᱷᱟ᱾ ᱟᱨ ᱠᱷᱚᱵᱚᱨ ᱜᱚᱫ ᱱᱟ ᱥᱚᱸᱜᱮ ᱛᱮ ᱦᱟᱱᱛᱮ ᱱᱟᱛᱮ, ᱮᱱᱛᱮ ᱨᱮᱦᱚᱸ ᱟᱞᱮ ᱜᱮ ᱟᱵᱟᱨ ᱵᱮᱨᱮᱫ ᱵᱟᱲᱟ ᱠᱟᱛᱮᱫ ᱢᱤᱫ ᱵᱟᱨ ᱦᱚᱲ ᱠᱚ ᱦᱮᱡ ᱮᱱᱟ᱾ ᱟᱨ ᱥᱚᱡᱷᱮ ᱚᱸᱰᱮ ᱠᱷᱚᱱ ᱵᱟᱱᱫᱣᱟᱱ ᱡᱚᱭᱫᱮᱵ ᱰᱟᱠᱛᱟᱨᱟᱜ ᱱᱟᱨᱥᱤᱝ ᱦᱳᱢ ᱞᱮ ᱪᱟᱞᱟᱣ ᱮᱱᱟ᱾ ᱚᱸᱰᱮ ᱴᱨᱤᱴᱢᱮᱱᱴ ᱦᱩᱭ ᱮᱱᱟ᱾ ᱴᱨᱤᱴᱢᱮᱱᱴ ᱦᱩᱭ ᱠᱟᱛᱮᱫ 9ᱴᱟ ᱨᱮ ᱚᱱᱩᱥᱴᱷᱟᱱ ᱮᱦᱚᱵ ᱨᱮᱱᱟᱜ ᱠᱟᱛᱷᱟ ᱛᱟᱦᱮᱸ ᱠᱟᱱᱟ, ᱟᱞᱮᱭᱟᱜ ᱚᱱᱟ ᱥᱟᱶᱦᱮᱫ ᱟᱠᱷᱲᱟ ᱵᱟᱝᱞᱮ ᱮᱦᱚᱵ ᱫᱟᱲᱮᱭᱟᱫᱟ, ᱚᱱᱟᱛᱮ 9ᱴᱟ ᱨᱮ ᱮᱦᱚᱵ ᱵᱟᱲᱟᱭ ᱛᱮᱜᱮ 11ᱴᱟ ᱵᱟᱡᱟᱣ ᱜᱚᱫ ᱮᱱᱟ᱾ ᱠᱟᱨᱚᱱ ᱮᱦᱚᱵ ᱨᱮᱫᱚ ᱢᱟᱨᱟᱝ ᱯᱮᱲᱟ ᱵᱟᱡᱟᱣ ᱟᱠᱟᱱᱟᱭ, ᱟᱨ ᱟᱠᱷᱲᱟ ᱦᱚᱸ ᱱᱟᱦᱟᱜ ᱤᱧ ᱜᱤᱧ ᱪᱟᱞᱟᱣ ᱛᱟᱞᱮᱭᱟ᱾ ᱚᱸᱰᱮ ᱜᱮ ᱟᱫᱚ ᱟᱹᱞᱤᱧ ᱵᱟᱱᱟ ᱦᱚᱲ ᱜᱮᱞᱤᱧ ᱟᱴᱚᱠ ᱛᱟᱦᱮᱸᱭᱮᱱᱟ, ᱢᱟᱨᱟᱝ ᱯᱮᱲᱟ ᱦᱚᱸ, ᱟᱠᱷᱲᱟ ᱡᱟᱦᱟᱸᱭᱮ ᱪᱟᱞᱟᱣᱟ ᱩᱱᱤ ᱦᱚᱸ᱾ ᱫᱮᱨᱤ ᱜᱚᱫ ᱮᱱᱟ᱾ 11ᱴᱟ ᱥᱮᱱ ᱞᱮ ᱮᱦᱚᱵ ᱟᱫᱚ ᱠᱮᱫᱟ᱾ ᱡᱟᱭᱦᱳᱠ, ᱱᱟᱯᱟᱭ ᱜᱮ ᱟᱫᱚ ᱱᱤᱛᱚᱜ ᱫᱚ ᱢᱮᱱᱟᱜ ᱠᱤᱱᱟ, ᱧᱮᱞ ᱠᱮᱫ ᱠᱤᱱᱟᱞᱮ, ᱢᱟᱱᱮ ᱨᱟᱱ ᱠᱚ ᱱᱤᱛᱚᱜ ᱴᱨᱤᱴᱢᱮᱱᱴ ᱨᱮ ᱢᱮᱱᱟᱜ ᱠᱤᱱᱟ ᱵᱟᱱᱟ ᱦᱚᱲ᱾ ᱛᱚ ᱡᱟᱛᱮ ᱱᱟᱯᱟᱭ ᱛᱮᱠᱤᱱ ᱛᱟᱦᱮᱱ ᱢᱟ, ᱚᱱᱟᱜᱮ ᱥᱟᱱᱟᱢ ᱦᱚᱲ ᱵᱚᱱ ᱤᱭᱟᱹᱭᱟ᱾ ᱞᱚᱜᱚᱱ ᱠᱤᱱ ᱵᱮᱥᱚᱜ ᱢᱟ᱾ ᱦᱳᱭ᱾ ᱟᱨ ᱱᱚᱰᱮᱧ ᱵᱟᱡᱟᱣ ᱠᱟᱱᱟ᱾ ᱢᱟᱱᱮ ᱢᱟᱨᱟᱝ ᱜᱮ ᱵᱟᱡᱟᱣ ᱠᱟᱱᱟ, ᱠᱟᱹᱴᱤᱡ ᱫᱚ ᱵᱟᱝ, ᱢᱟᱱᱮ 1 ᱥᱚᱯᱛᱟᱦᱚ᱾ ᱟᱨ, ᱦᱮᱸ, ᱦᱮᱸ᱾ ᱵᱟᱫᱚᱞ ᱵᱟᱹᱵᱩ ᱫᱚ ᱠᱟᱹᱴᱤᱡ ᱵᱮᱥᱤ ᱧᱚᱜ ᱜᱮ ᱡᱟᱸᱜᱟ ᱠᱚ ᱦᱟᱹᱥᱩᱭᱮ ᱠᱟᱱ ᱛᱮ ᱩᱱᱤᱭᱟᱜ ᱫᱚ ᱟᱫᱚ ᱵᱟᱞᱮ ᱚᱱᱟ ᱫᱚ ᱵᱟᱞᱮ ᱫᱟᱲᱮᱭᱟᱜ ᱠᱟᱱᱟ᱾ ᱦᱳᱭ᱾ ᱠᱟᱹᱴᱤᱡ ᱵᱮᱥᱤ ᱧᱚᱜ ᱜᱮ ᱡᱟᱸᱜᱟ ᱠᱚᱨᱮ ᱵᱟᱡᱟᱣ ᱠᱟᱱᱟᱭ ᱛᱚ, ᱚᱱᱟᱛᱮ᱾ ᱟᱫᱚ ᱡᱟᱭᱦᱳᱠ, ᱱᱟᱯᱟᱭ ᱛᱮᱠᱤᱱ ᱛᱟᱦᱮᱱ ᱢᱟ᱾ ᱟᱨ ᱱᱚᱝᱠᱟ ᱜᱮ ᱟᱨᱦᱚᱸ ᱠᱤᱱ ᱡᱟᱦᱟᱸ ᱨᱮ ᱢᱟᱨᱟᱝ ᱯᱮᱲᱟ ᱥᱮ ᱡᱟᱦᱟᱸ ᱥᱩᱥᱟᱹᱨᱤᱭᱟᱹ ᱞᱮᱠᱟ ᱛᱮᱠᱤᱱ ᱪᱟᱞᱟᱜᱼᱟ, ᱱᱟᱯᱟᱭ ᱛᱮᱠᱤᱱ ᱛᱟᱦᱮᱸ ᱞᱮᱱᱠᱷᱟᱱ᱾ ᱛᱚ ᱡᱟᱭᱦᱳᱠ, ᱟᱫᱚ ᱱᱤᱛᱚᱜ ᱫᱚ ᱛᱟᱦᱞᱮ ᱚᱱᱚᱞ ᱵᱟᱹᱵᱩᱧ ᱠᱩᱞᱤᱭᱮ ᱠᱟᱱᱟ, ᱛᱟᱦᱞᱮ ᱱᱚᱣᱟ ᱩᱛᱛᱚᱨᱯᱟᱲᱟ ᱨᱮᱫᱚ ᱪᱮᱫ ᱪᱮᱫ ᱯᱨᱳᱜᱨᱟᱢ ᱠᱚ ᱦᱩᱭᱩᱜ ᱛᱟᱯᱮᱭᱟ? ᱩᱛᱛᱚᱨᱯᱟᱲᱟ ᱨᱮ ᱱᱤᱛᱚᱜ ᱫᱚ ᱞᱟᱹᱭ ᱞᱮᱠᱷᱟᱱ ᱟᱵᱚᱣᱟᱜ ᱥᱮᱨᱣᱟ ᱨᱮᱭᱟᱜ ᱡᱩᱫᱤᱧ ᱢᱮᱱᱟ, ᱮᱦᱚᱵ ᱠᱷᱚᱱ, ᱮᱦᱚᱵ ᱨᱮᱜᱮ ᱢᱟᱜᱽ ᱥᱤᱢ ᱯᱳᱭᱞᱳ ᱨᱮᱱᱟᱜ ᱮᱦᱚᱵ ᱨᱮ᱾ ᱟᱪᱪᱷᱟ᱾ ᱚᱱᱟ ᱛᱟᱭᱚᱢ ᱜᱮ ᱵᱟᱦᱟ ᱯᱚᱨᱚᱵᱽ᱾ ᱟᱪᱪᱷᱟ᱾ ᱵᱟᱦᱟ ᱵᱷᱟᱹᱜᱤ ᱡᱟᱠ ᱡᱚᱢᱚᱠ ᱦᱩᱭᱩᱜ ᱜᱮᱭᱟ᱾ ᱱᱚᱜᱼᱚ ᱱᱟ ᱠᱩᱞᱦᱤ ᱠᱚᱨᱮ ᱡᱚᱠᱷᱚᱱ ᱵᱟᱦᱟ ᱛᱮ ᱯᱮᱨᱮᱡ ᱠᱚᱜᱼᱟ, ᱵᱟᱦᱟ ᱨᱮᱱᱟᱜ ᱦᱚᱸ ᱚᱵᱷᱟᱵᱽ ᱵᱟᱝ ᱦᱩᱭᱩᱜ ᱛᱟᱞᱮᱭᱟ᱾ ᱟᱨ ᱵᱟᱦᱟ ᱨᱮᱱ ᱵᱚᱸᱜᱟ ᱵᱩᱨᱩ ᱜᱮᱛᱚ ᱢᱟᱜ ᱢᱚᱬᱮ ᱨᱮ᱾ ᱢᱟᱜ ᱢᱚᱬᱮ᱾ ᱟᱞᱮ ᱱᱚᱰᱮ ᱫᱚ ᱟᱥᱚᱞᱮ ᱰᱷᱮᱨ ᱥᱟᱸᱜᱮ ᱦᱚᱲᱟᱜ ᱜᱮ ᱱᱚᱝᱠᱟ ᱯᱟᱹᱛᱭᱟᱹᱣ᱾ ᱦᱚᱲ ᱦᱚᱯᱚᱱᱟᱜ ᱟᱥᱚᱞ ᱯᱚᱨᱚᱵᱽ ᱫᱚ ᱵᱟᱦᱟ ᱠᱟᱱ ᱜᱮᱭᱟ᱾ ᱵᱟᱦᱟ ᱵᱚᱸᱜᱟ ᱜᱮ᱾ ᱵᱟᱦᱟ ᱨᱮ ᱚᱠᱚᱭ ᱠᱚᱵᱚᱱ ᱵᱚᱸᱜᱟ ᱵᱩᱨᱩ ᱟᱠᱚᱣᱟ, ᱩᱱᱠᱩ ᱜᱮ ᱦᱟᱸᱜ ᱢᱟᱜ ᱢᱚᱬᱮ ᱨᱮ᱾ ᱟᱫᱚ ᱢᱟᱜ ᱢᱚᱬᱮ ᱫᱚᱠᱚ ᱯᱟᱹᱛᱭᱟᱹᱣ ᱛᱤᱱ ᱨᱮ ᱦᱟᱸᱜ ᱟᱹᱛᱩ ᱚᱲᱟᱜ ᱨᱮ ᱚᱱᱠᱟᱱ ᱢᱚᱦᱟᱢᱟᱨᱤ ᱧᱚᱜ ᱡᱟᱦᱟᱱᱟᱜ ᱦᱩᱭ ᱞᱮᱱᱠᱷᱟᱱ, ᱱᱟᱣᱟ ᱜᱟᱨᱛᱮ ᱡᱩᱫᱤ ᱩᱱᱠᱩ ᱧᱩ ᱜᱚᱜ ᱵᱷᱟᱹᱨᱤ ᱟᱠᱟᱫ ᱠᱷᱟᱱ, ᱧᱩᱢ ᱟᱠᱚ ᱠᱷᱟᱱ ᱡᱮ ᱱᱚᱣᱟ ᱠᱷᱚᱱ ᱵᱟᱧᱪᱟᱣ ᱞᱮᱯᱮ, ᱩᱱ ᱟᱹᱱᱤᱡ ᱜᱮ ᱚᱱᱟ ᱢᱟᱜ ᱢᱚᱬᱮ ᱠᱚᱫᱚ ᱦᱩᱭ ᱞᱟᱹᱜᱤᱫᱚᱜᱼᱟ᱾ ᱟᱞᱮ ᱱᱚᱣᱟ ᱯᱟᱹᱛᱭᱟᱹᱣ ᱢᱮᱱᱟᱜᱼᱟ᱾ ᱟᱫᱚ ᱚᱱᱟ ᱦᱚᱛᱮᱡ ᱛᱮ ᱢᱟᱜ ᱢᱚᱬᱮ ᱫᱚ ᱵᱟᱝ, ᱥᱟᱞᱮ ᱠᱮ ᱥᱟᱞᱮ ᱟᱞᱮ ᱫᱚ ᱯᱨᱚᱛᱮᱠ ᱮᱠᱫᱚᱢ ᱵᱟᱦᱟ ᱯᱚᱨᱚᱵᱽ, ᱵᱟᱦᱟ ᱵᱚᱸᱜᱟ᱾ ᱟᱨ ᱫᱚᱥᱟᱨ ᱦᱤᱞᱳᱜ ᱦᱚᱸ ᱡᱟᱞᱮ ᱦᱚᱸ ᱵᱷᱟᱜᱤ ᱜᱮ ᱦᱩᱭᱩᱜ ᱛᱟᱞᱮᱭᱟ ᱱᱚᱣᱟ ᱠᱩᱞᱦᱤ ᱠᱚ᱾ ᱤᱱᱟᱹ ᱛᱟᱭᱚᱢ ᱥᱚᱦᱨᱟᱭ᱾ ᱥᱚᱦᱨᱟᱭ ᱥᱮᱴᱮᱨᱚᱜᱼᱟ᱾ ᱢᱩᱪᱟᱹᱫᱟᱞᱮ ᱥᱟᱠᱨᱟᱛ ᱨᱮ᱾ ᱚᱱᱟ ᱠᱚ ᱵᱟᱫ ᱠᱟᱛᱮᱫ ᱦᱚᱸ ᱡᱟᱦᱟᱸ ᱠᱟᱞᱪᱟᱨᱟᱞ ᱯᱨᱳᱜᱨᱟᱢ ᱢᱮᱱᱟᱜ ᱛᱟᱞᱮᱭᱟ, ᱮᱭ ᱠᱟᱞᱪᱟᱨᱟᱞ ᱯᱨᱳᱜᱨᱟᱢ ᱵᱷᱤᱛᱤᱨ ᱨᱮᱜᱮ ᱯᱟᱲᱟᱜᱼᱟ ᱥᱯᱳᱨᱴᱥ, ᱠᱷᱮᱞᱟ ᱫᱷᱩᱞᱟ ᱫᱷᱟᱨᱮ᱾ ᱮᱱᱩᱣᱟᱞ ᱠᱟᱞᱪᱟᱨᱟᱞ ᱯᱨᱳᱜᱨᱟᱢ, ᱚᱱᱟ ᱫᱚ ᱚᱰᱤᱴᱳᱨᱤᱭᱟᱢ ᱦᱚᱞ ᱨᱮᱞᱮ ᱠᱚᱨᱟᱣᱟ᱾ ᱟᱪᱪᱷᱟ᱾ ᱡᱟᱣ ᱥᱮᱨᱢᱟ ᱜᱮ ᱜᱟᱭᱟᱱ ᱦᱚᱸᱞᱮ ᱠᱚᱨᱟᱣ ᱜᱮᱭᱟ ᱚᱠᱟ ᱥᱚᱢᱚᱭ᱾ ᱚᱸᱰᱮ ᱠᱷᱚᱱ ᱯᱚᱱᱰᱤᱛ ᱨᱚᱜᱷᱩᱱᱟᱛᱷ ᱢᱩᱨᱢᱩ, ᱥᱟᱫᱷᱩ ᱨᱟᱢᱪᱟᱸᱫᱽ ᱢᱩᱨᱢᱩ, ᱥᱟᱨᱚᱫᱟ ᱯᱨᱚᱥᱟᱫᱽ ᱠᱤᱥᱠᱩ ᱩᱱᱩᱭᱦᱟᱹᱨ ᱛᱮ, ᱱᱩᱠᱩ ᱠᱚ ᱩᱱᱩᱭᱦᱟᱹᱨ ᱛᱮ ᱥᱤᱨᱯᱟᱹ ᱠᱚᱞᱮ ᱮᱢᱟ᱾ ᱚᱱᱟ ᱵᱮᱜᱚᱨ ᱦᱚᱸ ᱟᱵᱚᱣᱟᱜ ᱡᱟᱦᱟᱸ ᱠᱚ ᱱᱚᱜᱼᱚᱭ ᱦᱩᱞ ᱢᱟᱦᱟ ᱥᱟᱢᱟᱝ ᱨᱮ ᱢᱮᱱᱟᱜ ᱠᱟᱫᱟ, ᱦᱩᱞ ᱢᱟᱦᱟ ᱢᱮᱱᱟᱜ ᱠᱟᱫᱟ, ᱯᱟᱹᱨᱥᱤ ᱡᱤᱛᱠᱟᱹᱨ ᱢᱟᱦᱟ ᱢᱮᱱᱟᱜ ᱠᱟᱫᱟ, ᱟᱹᱫᱤᱵᱟᱹᱥᱤ ᱢᱟᱦᱟ ᱦᱮᱱᱟᱜ ᱠᱟᱫᱟ, ᱱᱚᱣᱟ ᱠᱚᱦᱚᱸ ᱞᱮ ᱢᱟᱱᱟᱣᱟ᱾ ᱥᱟᱶ ᱥᱟᱶᱛᱮ ᱱᱩᱠᱩ ᱟᱵᱚᱨᱮᱱ ᱟᱹᱜᱤᱞ ᱟᱹᱭᱩᱨᱤᱭᱟᱹ ᱠᱚ, ᱥᱚᱢᱟᱡᱽ ᱨᱮᱱ, ᱪᱟᱦᱮ ᱥᱟᱶᱦᱮᱫ ᱮᱢ ᱞᱟᱹᱭ, ᱪᱟᱦᱮ ᱥᱚᱢᱟᱡᱽ ᱥᱩᱥᱟᱹᱨ ᱫᱷᱟᱨᱮᱢ ᱞᱟᱹᱭ, ᱡᱚᱛᱚ ᱫᱷᱟᱨᱮ ᱜᱮ ᱩᱱᱠᱩ ᱠᱚᱣᱟᱜ ᱡᱟᱱᱟᱢ ᱢᱟᱦᱟ ᱠᱚ, ᱡᱮᱞᱮᱠᱟ ᱯᱚᱱᱰᱤᱛ ᱨᱚᱜᱷᱩᱱᱟᱛᱷ ᱢᱩᱨᱢᱩ, ᱥᱟᱫᱷᱩ ᱨᱟᱢᱪᱟᱸᱫᱽ ᱢᱩᱨᱢᱩ, ᱥᱟᱨᱚᱫᱟ ᱯᱨᱚᱥᱟᱫᱽ ᱠᱤᱥᱠᱩ, ᱢᱟᱱᱮ ᱚᱱᱟ ᱫᱤᱱ ᱠᱚᱨᱮ ᱱᱩᱠᱩ ᱯᱮ ᱦᱚᱲᱟᱜ ᱫᱚᱞᱮ ᱢᱟᱱᱟᱣ ᱜᱮᱭᱟ᱾ ᱦᱮᱸ, ᱱᱩᱠᱩ ᱯᱮ ᱦᱚᱲᱟᱜ ᱡᱟᱱᱟᱢ ᱫᱤᱱ ᱫᱚᱞᱮ ᱢᱟᱱᱟᱣ ᱜᱮᱭᱟ᱾ ᱟᱪᱪᱷᱟ, ᱚᱱᱟ ᱫᱚ ᱪᱮᱫ ᱱᱚᱣᱟ ᱦᱚᱞ ᱨᱮᱜᱮ ᱦᱩᱭᱩᱜ ᱛᱟᱯᱮᱭᱟ? ᱚᱱᱟ ᱡᱟᱦᱟᱸ ᱡᱟᱱᱟᱢ ᱢᱟᱦᱟ? ᱦᱮᱸ, ᱵᱟᱝ, ᱡᱟᱱᱟᱢ ᱢᱟᱦᱟ ᱠᱚᱫᱚ ᱱᱚᱰᱮ ᱠᱞᱟᱵᱽ ᱚᱲᱟᱜ ᱦᱮᱱᱟᱜ ᱛᱟᱞᱮᱭᱟ᱾ ᱠᱞᱟᱵᱽ ᱚᱲᱟᱜ ᱨᱮ ᱚᱸᱰᱮ ᱜᱮ ᱦᱩᱰᱤᱧ ᱢᱟᱪᱷᱟ ᱢᱤᱫᱴᱟᱝ ᱰᱟᱹᱦᱤ ᱢᱮᱱᱟᱜ ᱠᱟᱫᱟ, ᱡᱟᱦᱮᱨ ᱥᱮᱫ, ᱦᱮᱸ᱾ ᱟᱫᱚ ᱚᱱᱟ ᱰᱟᱹᱦᱤ ᱨᱮᱜᱮ ᱚᱸᱰᱮ ᱜᱮᱞᱮ ᱡᱟᱣᱨᱟᱜᱼᱟ᱾ ᱟᱨ ᱩᱱᱠᱩ ᱠᱚ ᱩᱭᱦᱟᱹᱨ ᱛᱮ ᱮᱱᱦᱤᱞᱳᱜ ᱟᱠᱷᱲᱟ ᱡᱮᱢᱚᱱ ᱦᱩᱭᱩᱜᱼᱟ, ᱟᱫᱚ ᱥᱮᱨᱮᱧ ᱛᱮ, ᱚᱱᱚᱬᱦᱮ ᱛᱮ, ᱜᱟᱞᱢᱟᱨᱟᱣ ᱛᱮ᱾ ᱛᱮᱦᱮᱧ ᱢᱮᱱ ᱜᱟᱱᱚᱜᱼᱟ ᱦᱟᱸᱜ, 50 ᱵᱚᱪᱷᱚᱨᱮ ᱥᱮᱴᱮᱨ ᱮᱫᱟ᱾ ᱱᱚᱰᱮ ᱠᱷᱚᱱᱟᱜ ᱜᱮ ᱠᱷᱟᱱ ᱢᱤᱫᱴᱟᱝ ᱦᱩᱞ ᱤᱫᱤ ᱠᱟᱛᱮ ᱟᱹᱰᱤ ᱜᱟᱱ ᱚᱱᱚᱬᱦᱮ ᱜᱮ ᱢᱮᱱᱟᱜ ᱟᱠᱟᱫᱟ, ᱟᱨ ᱡᱩᱫᱟᱹ ᱡᱩᱫᱟᱹ ᱛᱟᱲ ᱛᱮ ᱚᱞ ᱦᱮᱱᱟᱜ ᱟᱠᱟᱫᱟ᱾ ᱚᱠᱟ ᱠᱚᱫᱚ ᱜᱤᱫᱟᱹᱨ ᱠᱚ ᱞᱮᱠᱟ, ᱚᱠᱟ ᱠᱚᱫᱚ ᱡᱩᱣᱟᱹᱱ ᱠᱚ ᱞᱮᱠᱟ᱾ ᱟᱫᱚ ᱡᱩᱣᱟᱹᱱ ᱠᱚᱣᱟᱜ ᱢᱚᱪᱟᱛᱮ ᱚᱠᱟ ᱞᱮᱠᱟᱱᱟᱜ ᱦᱩᱞ ᱟᱲᱟᱝ ᱟᱸᱡᱚᱢᱚᱜᱼᱟ, ᱚᱱᱠᱟᱱᱟᱜ ᱜᱮ ᱛᱟᱦᱞᱮ ᱢᱤᱫᱴᱟᱝ ᱦᱩᱭ ᱦᱚᱪᱚᱣᱟᱱ᱾ ᱠᱟᱢᱥᱟᱣᱤᱭᱟᱹᱧ ᱟᱨᱟᱜ ᱥᱟᱫᱚᱢ᱾ ᱦᱩᱞ, ᱦᱩᱞ, ᱦᱩᱞ᱾ ᱱᱚᱣᱟ ᱟᱲᱟᱝ ᱫᱚ ᱡᱤᱛᱟᱹ ᱛᱚᱲᱮ ᱥᱩᱛᱟᱹᱢ ᱛᱮ ᱛᱚᱯᱚᱞ ᱢᱮᱱᱟᱜᱼᱟ ᱤᱧᱟᱹᱜ ᱱᱟᱹᱴᱠᱟᱹ ᱥᱟᱞᱟᱜ᱾ ᱦᱨᱤᱫᱟᱹᱭ ᱵᱟᱱᱟᱢ ᱨᱮ ᱛᱟᱨ ᱠᱚ ᱞᱮᱱᱠᱷᱟᱱ ᱱᱚᱣᱟ ᱟᱲᱟᱝ ᱟᱝᱜᱽᱨᱟᱜ ᱛᱤᱧ ᱦᱟᱛᱟᱝ᱾ ᱠᱟᱢᱥᱟᱜᱼᱟᱭ ᱟᱨᱟᱜ ᱥᱟᱫᱚᱢ ᱥᱤᱨ ᱥᱤᱨ ᱛᱮ᱾ ᱵᱟᱹᱧ ᱛᱟᱦᱮᱸ ᱫᱟᱲᱮᱭᱟᱜᱼᱟ ᱛᱷᱤᱨ᱾ ᱞᱚ ᱛᱤᱧᱟᱹ ᱡᱤᱣᱤ, ᱪᱷᱟᱴ ᱯᱟᱴᱟᱜᱼᱟ ᱢᱚᱱᱮ᱾ ᱡᱩᱨᱩ ᱵᱚᱸᱜᱟ ᱨᱮ ᱡᱚᱠᱷᱚᱱᱤᱧ ᱧᱮᱞᱟ ᱪᱟᱯᱟᱠᱤᱭᱟᱹ ᱵᱟᱲᱮ ᱵᱩᱴᱟᱹᱨᱮ ᱡᱷᱤᱞᱚᱜ ᱠᱟᱱ ᱠᱩᱲᱤ ᱵᱟᱫᱟᱞ ᱛᱮ ᱯᱤᱞᱪᱩ ᱵᱤᱨᱟᱹᱫᱟᱹᱞᱤ ᱠᱚ ᱱᱤᱛ ᱦᱚᱸ ᱨᱟᱢᱵᱟᱲ ᱨᱩᱢᱵᱩᱲ, ᱛᱟᱲᱟᱢ ᱠᱟᱠᱟᱲ ᱠᱩᱠᱩᱲ, ᱦᱚᱲᱢᱚ ᱟᱫᱟᱲ ᱩᱫᱩᱲ, ᱞᱚᱥᱚ ᱯᱚᱱᱰᱚ ᱵᱩᱱᱤᱭᱟᱹᱫᱤ ᱡᱤᱭᱚᱱ ᱰᱟᱦᱟᱨ ᱫᱷᱩᱲᱤ ᱨᱮ᱾ ᱰᱟᱦᱟᱨ ᱫᱷᱩᱲᱤ ᱨᱮ ᱠᱩᱲᱤ ᱜᱤᱫᱟᱹᱨᱟᱜ ᱛᱮᱡ ᱯᱮᱛᱮᱡ ᱛᱮᱡ ᱵᱟᱫᱟᱞ ᱛᱮ ᱵᱩᱨᱩ ᱵᱮᱰᱟ ᱨᱮ ᱟᱸᱡᱚᱢᱚᱜᱼᱟ ᱟᱲᱟᱝ ᱴᱷᱟᱝ ᱴᱷᱟᱝ᱾ ᱞᱩᱵᱩᱜ ᱢᱩᱡ ᱟᱜ ᱵᱚᱦᱚᱜ ᱠᱚ ᱠᱩᱴᱟᱹᱢ᱾ ᱦᱮᱸᱫᱮ ᱫᱷᱤᱨᱤ ᱠᱷᱚᱱ ᱞᱤᱸᱜᱤ ᱟᱬᱜᱚᱱᱟ ᱢᱟᱭᱟᱢ ᱡᱷᱟᱨ ᱡᱷᱟᱨ᱾ ᱮᱱᱦᱚᱸ ᱱᱚᱛᱮ ᱰᱷᱩᱞᱟᱹ ᱨᱮ ᱪᱩᱴᱤᱭᱟᱹᱭ ᱯᱷᱟᱹᱥᱤ ᱟᱠᱟᱱ᱾ ᱨᱚᱦᱚᱲ ᱪᱩᱞᱦᱟᱹᱭ ᱩᱫᱩᱨ ᱡᱚᱝ, ᱜᱩᱱᱩ ᱯᱩᱥᱤ ᱜᱟᱱᱟᱰᱤ ᱨᱮᱭ ᱦᱚᱢᱚᱨ ᱦᱟᱞᱟᱝ᱾ ᱦᱟᱹᱛᱤ ᱰᱟᱴᱟ ᱞᱮᱠᱟ ᱤᱥᱤᱲ ᱠᱟᱛᱮ ᱠᱷᱟᱜ ᱠᱷᱟᱜ ᱞᱟᱸᱫᱟᱭᱟᱭ ᱫᱷᱟᱫᱨᱟ ᱥᱟᱹᱲᱤᱢ᱾ ᱩᱱᱫᱚ ᱵᱟᱹᱧ ᱛᱟᱦᱮᱸ ᱫᱟᱲᱮᱭᱟᱜᱼᱟ ᱛᱷᱤᱨ, ᱞᱚᱜ ᱛᱤᱧᱟᱹ ᱡᱤᱣᱤ, ᱪᱷᱟᱴ ᱯᱟᱴᱟᱜᱼᱟ ᱢᱚᱱᱮ᱾ ᱡᱚᱠᱷᱚᱱᱤᱧ ᱧᱮᱞᱟ ᱩᱛᱱᱟᱹᱣ ᱨᱮᱭᱟᱜ ᱴᱟᱝᱱᱟ ᱛᱮ ᱛᱟᱲᱟᱣ ᱚᱰᱚᱠᱚᱜ ᱠᱟᱱᱟ ᱤᱧᱟᱹᱜ ᱛᱚᱯᱟᱣ ᱟᱠᱟᱫ ᱵᱩᱠᱟᱹ, ᱵᱷᱟᱜᱟᱲ ᱜᱤᱰᱤ ᱠᱚᱭᱚᱜ ᱢᱮᱞᱮ ᱢᱮᱞᱮ᱾ ᱵᱩᱨᱩ ᱨᱮ ᱰᱟᱹᱱ ᱠᱟᱹᱦᱩ ᱠᱟᱜ ᱠᱟᱜ, ᱛᱟᱠᱮᱨᱚᱜᱼᱟ ᱞᱩᱛᱩᱨ ᱨᱮ ᱴᱷᱟᱢ ᱴᱷᱟᱢ ᱞᱟᱞᱚᱪᱤᱭᱟᱹ ᱨᱤᱪᱤ ᱴᱷᱮᱱ ᱦᱟᱞᱚ ᱚᱪᱚ ᱟᱠᱟᱱ ᱢᱤᱨᱩᱣᱟᱜ ᱧᱟᱨᱟ ᱧᱟᱨᱟ ᱟᱲᱟᱝ᱾ ᱩᱱᱫᱚ ᱵᱟᱹᱧ ᱛᱟᱦᱮᱸ ᱫᱟᱲᱮᱭᱟᱜᱼᱟ ᱛᱷᱤᱨ, ᱞᱚᱜ ᱛᱤᱧᱟᱹ ᱡᱤᱣᱤ, ᱪᱷᱟᱴ ᱯᱟᱴᱟᱜᱼᱟ ᱢᱚᱱᱮ᱾ ᱚᱱᱟᱛᱮ ᱞᱚ ᱛᱚᱨᱚᱡᱚᱜ ᱢᱟᱲᱟᱝ ᱦᱚᱵᱚᱨ ᱠᱟᱛᱮ ᱡᱤᱣᱤ ᱥᱮᱸᱜᱮᱞ, ᱠᱟᱢᱥᱟᱣ ᱥᱟᱱᱟᱧᱟ ᱟᱨᱟᱜ ᱥᱟᱫᱚᱢ ᱟᱡᱚᱫᱤᱭᱟᱹ ᱠᱷᱚᱱ ᱫᱮᱣᱪᱟ ᱯᱟᱪᱟᱢᱤ᱾ ᱰᱤᱜᱽᱞᱟᱹᱣ ᱥᱟᱱᱟᱧᱟ ᱢᱟᱱ, ᱵᱟᱨᱦᱟ, ᱛᱩᱝ, ᱪᱷᱳᱣᱟᱱᱤ, ᱥᱤᱠᱟᱹᱨ, ᱵᱩᱜᱽᱲᱤ, ᱫᱷᱟᱲ, ᱟᱨᱦᱚᱸ, ᱟᱨᱦᱚᱸ ᱥᱟᱺᱜᱤᱧ ᱱᱟᱢᱟᱞ ᱠᱟᱪᱷᱟᱲ ᱠᱷᱚᱱ ᱵᱟᱨᱤᱱ ᱫᱤᱥᱚᱢ᱾ ᱦᱩᱞ, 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 ᱱᱚᱣᱟ ᱟᱲᱟᱝ ᱫᱚ ᱡᱤᱛᱟᱹ᱾ ᱛᱤᱞᱠᱟᱹ, ᱥᱤᱫᱩ, ᱠᱟᱹᱱᱦᱩ, ᱵᱤᱨᱥᱟᱹ, ᱵᱟᱹᱡᱟᱹᱞ ᱥᱟᱠᱣᱟ ᱨᱮᱠᱚ ᱛᱚᱞ ᱫᱚᱦᱚ ᱟᱠᱟᱫᱟ᱾ ᱚᱨᱚᱝ ᱢᱮ, ᱚᱨᱚᱝ ᱢᱮ ᱥᱟᱠᱣᱟ, ᱦᱮᱸᱫᱮ ᱨᱤᱢᱤᱞ ᱛᱟᱯᱟᱠᱤᱪᱚ ᱥᱟᱰᱮ ᱞᱮᱠᱟ ᱛᱟᱞ ᱛᱟᱞᱟᱣ ᱢᱮ ᱰᱤ ᱰᱟᱦᱟᱞ ᱥᱟᱦᱟᱨ ᱱᱟᱜᱟᱨ, ᱵᱤᱨ ᱵᱩᱨᱩ ᱫᱚᱨᱭᱟ ᱥᱟᱢᱩᱫ, ᱞᱚᱞᱚ ᱥᱟᱦᱮᱫ ᱛᱮ ᱜᱩᱨᱞᱟᱹᱣ ᱚᱪᱚᱣᱟᱱ ᱩᱞᱟᱹᱴ ᱠᱟᱪᱷᱟᱲ ᱵᱟᱹᱭᱥᱟᱹᱠᱷ ᱵᱷᱟᱱᱰᱚ᱾ ᱵᱤᱡᱽᱞᱤ ᱦᱩᱰᱩᱨ ᱛᱟᱲᱛᱮ ᱪᱮᱴᱮᱨ ᱧᱩᱨᱩᱜ ᱢᱟ ᱡᱤᱣᱤ ᱥᱮᱸᱜᱮᱞ ᱵᱟᱜᱟᱦᱤ ᱫᱷᱟᱹᱨᱛᱤ ᱨᱮ᱾ ᱚᱱᱟ ᱛᱟᱭᱚᱢ ᱡᱷᱚᱢᱚᱨ ᱡᱟᱹᱲᱤᱛᱮ ᱞᱚᱦᱚᱫ ᱵᱚᱨᱟᱢ ᱦᱟᱥᱟ ᱨᱮ ᱪᱷᱩᱲᱭᱟᱹᱣ ᱟᱞᱟᱝ ᱟᱯᱟᱥᱩᱞᱚᱜ ᱤᱛᱟᱹ᱾ ᱛᱮᱨᱮᱛᱮᱥᱮ ᱛᱮᱨᱮᱫᱮᱡ ᱨᱮ ᱦᱟᱹᱨᱭᱟᱹᱲ ᱜᱟᱢᱪᱷᱟ ᱪᱮᱛᱟᱱ ᱜᱟᱞᱟᱝ ᱟᱞᱟᱝ ᱠᱩᱠᱢᱩ ᱨᱮᱭᱟᱜ ᱡᱤᱭᱚᱱ ᱢᱟᱞᱟ᱾ ᱟᱹᱰᱤ ᱱᱟᱯᱟᱭ, ᱟᱹᱰᱤ ᱢᱚᱡᱽ᱾ ᱟᱨ ᱱᱩᱭᱟᱜ ᱫᱚ ᱡᱷᱚᱛᱚ ᱚᱱᱚᱬᱦᱮ ᱜᱮ ᱟᱹᱰᱤ ᱱᱟᱯᱟᱭ ᱱᱟᱯᱟᱭ ᱮᱢᱟ᱾